ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱨᱟᱥᱴᱨᱚᱯᱚᱛᱤ ᱵᱟᱪᱷᱱᱟᱣ 2022, 16 ᱟᱱᱟᱜ ᱨᱟᱥᱴᱨᱚᱯᱚᱛᱤ ᱢᱮᱱᱫᱚ ᱱᱚᱣᱟ ᱫᱤᱥᱚᱢ ᱨᱮᱱ ᱯᱟᱨᱥᱮᱛ ᱵᱟᱪᱷᱱᱟᱣ ᱛᱮᱦᱮᱧ 18 ᱡᱩᱞᱟᱭ ᱦᱩᱭ ᱥᱟᱹᱛ ᱮᱱᱟ᱾ ᱢᱟᱨᱮᱱ ᱨᱟᱥᱴᱨᱚᱯᱚᱛᱤ ᱨᱟᱢᱱᱟᱛᱷ ᱠᱳᱵᱤᱱᱫ ᱟᱭᱟᱜ ᱦᱩᱫᱟᱹ ᱨᱮᱭᱟᱜ ᱢᱮᱭᱟᱫ ᱪᱟᱵᱟᱜ ᱛᱟᱭᱚᱢ ᱱᱟᱣᱟ ᱨᱟᱥᱴᱨᱚᱯᱚᱛᱤ ᱨᱟᱭᱥᱤᱱᱟ ᱦᱤᱞᱥ ᱨᱮᱭ ᱫᱩᱲᱩᱵᱼᱟ᱾ ᱱᱤᱭᱟᱹ ᱵᱟᱨ ᱜᱮ ᱯᱳᱭᱞᱳ ᱨᱟᱥᱴᱨᱚᱯᱚᱛᱤ ᱯᱚᱫᱚᱯᱨᱟᱨᱛᱷᱤ ᱞᱮᱠᱟᱛᱮ ᱢᱤᱫ ᱥᱟᱱᱛᱟᱲ ᱢᱟᱱᱚᱛᱤᱭᱟᱹ ᱫᱨᱚᱯᱚᱫᱤ ᱢᱩᱨᱢᱩ NDA ᱡᱳᱴ ᱯᱟᱦᱴᱟ ᱠᱷᱚᱱ ᱮ ᱞᱟᱹᱲᱦᱟᱹᱭ ᱮᱫᱟ᱾ MLA, MP ᱠᱚᱣᱟᱜ ᱵᱷᱳᱴ ᱛᱟᱞᱟᱛᱮᱭ ᱵᱟᱪᱷᱱᱟᱜᱼᱟ ᱵᱷᱟᱨᱚᱛ ᱨᱮᱱ ᱨᱟᱥᱴᱨᱚᱯᱚᱛᱤ᱾ ᱯᱚᱪᱷᱤᱢ ᱵᱟᱝᱞᱟ ᱯᱚᱱᱚᱛ ᱨᱮᱱ ᱵᱤᱨ ᱨᱟᱥᱴᱨᱚᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ ᱞᱟᱹᱭ ᱠᱮᱫᱟᱭ, ᱫᱨᱚᱯᱚᱫᱤ ᱢᱩᱨᱢᱩ ᱫᱚ ᱟᱭᱟᱜ ᱫᱷᱚᱨᱚᱢ ᱦᱤᱱᱫᱩ ᱫᱷᱚᱨᱢᱚᱭ ᱚᱞᱮᱫ ᱛᱟᱭᱟ᱾ ᱩᱱᱤ ᱫᱚ ᱥᱟᱹᱨᱤ ᱫᱷᱚᱨᱚᱢ ᱥᱟᱨᱱᱟ ᱫᱷᱚᱨᱚᱢ ᱪᱤᱠᱟᱹᱛᱮᱭ ᱵᱟᱧᱪᱟᱣ ᱫᱟᱲᱮᱭᱟᱜᱼᱟ? ᱱᱚᱛᱮ ᱥᱟᱱᱛᱟᱲ ᱥᱟᱶᱛᱟ ᱨᱮᱱ ᱟᱹᱰᱤᱜᱟᱱ ᱯᱩᱨᱩᱫᱷᱩᱞ ᱯᱟᱦᱴᱟ ᱠᱷᱚᱱ ᱢᱟᱱᱚᱛᱤᱭᱟᱹ ᱫᱨᱚᱯᱚᱫᱤ ᱢᱩᱨᱢᱩ ᱯᱳᱭᱞᱳ ᱥᱟᱱᱛᱟᱲ ᱞᱮᱠᱟᱛᱮ ᱨᱟᱥᱴᱨᱚᱯᱚᱛᱤ ᱦᱩᱭᱩᱜᱼᱟᱭ, ᱱᱚᱣᱟ ᱟᱸᱥ ᱨᱮ ᱢᱮᱱᱟᱜ ᱠᱚᱣᱟ᱾ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴ ᱟᱠᱟᱫ ᱚᱱᱚᱞᱤᱭᱟᱹ ᱜᱟᱶᱛᱟ ᱨᱮᱱ ᱮᱛᱚᱦᱚᱵ ᱥᱩᱛᱨᱮᱛ ᱜᱩᱨ ᱟᱠᱟᱱ ᱢᱟᱹᱱ ᱡᱚᱫᱩᱢᱩᱱᱤ ᱵᱮᱥᱨᱟ ᱦᱚᱢᱚᱨ ᱦᱟᱞᱟᱝ 17 ᱡᱩᱞᱟᱭ ᱡᱷᱟᱲᱜᱨᱟᱢ ᱨᱮᱭᱟᱜ ᱚᱨᱚᱱᱱᱚ ᱥᱩᱱᱫᱚᱨᱤ ᱢᱚᱦᱤᱞᱟ ᱢᱚᱦᱟᱥᱚᱝᱜᱷᱚ ᱦᱚᱞ ᱨᱮ ᱟᱭᱥᱣᱟ ᱦᱚᱛᱮᱛᱮ ᱦᱩᱭᱮᱱᱟ᱾ ᱱᱚᱣᱟ ᱦᱚᱢᱚᱨ ᱦᱟᱞᱟᱝ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱫᱤᱞᱞᱤ ᱥᱟᱦᱤᱛᱭᱚ ᱮᱠᱟᱰᱮᱢᱤ ᱥᱟᱱᱛᱟᱲᱤ ᱠᱚᱱᱵᱷᱮᱱᱟᱨ ᱢᱟᱹᱱ ᱢᱚᱫᱚᱱ ᱢᱳᱦᱚᱱ ᱥᱚᱨᱮᱱ, ᱟᱭᱥᱣᱟ ᱯᱟᱨᱥᱮᱛ ᱢᱟᱹᱱ ᱞᱚᱠᱷᱚᱱ ᱠᱤᱥᱠᱩ, ᱯᱚᱫᱽᱫᱚᱥᱨᱤ ᱥᱤᱨᱯᱟᱹ ᱦᱟᱢᱮᱴ ᱟᱠᱟᱫ ᱚᱱᱚᱞᱤᱭᱟᱹ ᱢᱟᱹᱱ ᱠᱷᱮᱨᱣᱟᱞ ᱥᱚᱨᱮᱱ, ᱵᱚᱸᱜᱟ ᱫᱤᱥᱚᱢ ᱛᱮ ᱪᱟᱞᱟᱣ ᱟᱠᱟᱱ ᱚᱱᱚᱞᱤᱭᱟᱹ ᱨᱮᱱ ᱚᱲᱟᱜ ᱮᱨᱟ ᱢᱟᱹᱱᱤᱡ ᱥᱟᱨᱚᱢᱚᱱᱤ ᱵᱮᱥᱨᱟ ᱟᱨ ᱠᱚᱲᱟ ᱜᱤᱫᱟᱹᱨ ᱢᱟᱨᱥᱟᱞ ᱦᱮᱢᱵᱨᱚᱢ᱾ ᱟᱵᱚ ᱠᱚ ᱛᱟᱞᱟ ᱠᱷᱚᱱ ᱱᱟᱯᱟᱭ ᱱᱟᱯᱟᱭ ᱴᱮᱞᱮᱱᱴ ᱥᱟᱦᱟ ᱥᱟᱺᱜᱤᱧᱚᱜ ᱠᱟᱱᱟ᱾ ᱱᱚᱝᱠᱟᱱ ᱫᱩᱠ ᱫᱟᱨᱦᱟ ᱨᱮ ᱫᱚᱦᱚ ᱦᱚᱴᱚ ᱠᱟᱛᱮ ᱥᱟᱱᱛᱟᱲ ᱯᱨᱚᱛᱤᱵᱷᱟ ᱠᱚ ᱵᱟᱹᱜᱤᱭᱟᱵᱚᱱ ᱠᱟᱱᱟ᱾ ᱱᱚᱝᱠᱟ ᱜᱮ ᱢᱤᱫ ᱠᱷᱚᱵᱚᱨ, 2016 ᱥᱟᱞ ᱠᱷᱚᱱ ᱥᱟᱱᱛᱟᱲᱤ ᱯᱷᱤᱞᱢ ᱤᱱᱰᱟᱥᱴᱨᱤ ᱨᱮ ᱠᱟᱹᱢᱤ ᱟᱹᱜᱩᱭᱮᱫ ᱥᱟᱶᱛᱮ ᱜᱟᱞᱟᱝᱢᱟᱞᱟ ᱮᱞᱵᱟᱢ ᱨᱮ ᱮᱠᱴᱚᱨ ᱞᱮᱠᱟᱛᱮᱭ ᱠᱟᱹᱢᱤ ᱟᱠᱟᱫ ᱵᱟᱸᱠᱩᱲᱟ ᱡᱮᱞᱟ ᱜᱟᱹᱲᱭᱟᱹᱠᱚᱞᱟ ᱟᱛᱩ ᱨᱮᱱ ᱦᱚᱫᱚᱲ ᱦᱮᱢᱵᱨᱚᱢ ᱟᱪᱠᱟᱭ ᱵᱚᱸᱜᱟ ᱛᱟᱞᱟᱭᱮᱱᱟ᱾ ᱱᱚᱣᱟ ᱠᱷᱚᱵᱚᱨ ᱟᱸᱡᱚᱢ ᱠᱟᱛᱮ ᱥᱤᱞᱯᱤ ᱢᱚᱦᱚᱞ ᱨᱮ ᱫᱩᱠ ᱫᱟᱸᱫᱷᱤ ᱵᱟᱹᱲᱛᱤ ᱟᱠᱟᱱᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾